ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱱᱤᱛᱚᱜ ᱫᱚ ᱮᱠᱫᱚᱢ ᱛᱤᱱᱟᱹᱜ ᱵᱟᱡᱟᱜ ᱠᱟᱱᱟ? ᱟᱹᱰᱤ ᱩᱥᱛᱟᱹᱨ ᱜᱮ ᱵᱟᱡᱟᱣ ᱠᱟᱱᱟ, 2ᱴᱟ 3ᱴᱟ᱾ ᱟᱨ ᱥᱮᱛᱟᱜ ᱠᱷᱚᱱ ᱵᱷᱤᱰᱤᱭᱳ ᱵᱟᱹᱧ ᱠᱚᱨᱟᱣ ᱠᱟᱫᱟ, ᱱᱤᱛᱚᱜ ᱱᱟᱧ ᱟᱨᱟᱢᱵᱷᱚᱭᱮᱫᱟ᱾ ᱟᱨ ᱱᱚᱜᱼᱚᱭ ᱱᱚᱣᱟ ᱯᱟᱨᱠᱚᱢ ᱚᱱᱛᱮᱧ ᱥᱟᱦᱟ ᱠᱮᱫᱟ, ᱠᱟᱨᱚᱱ ᱫᱚ ᱦᱩᱭᱩᱜ ᱠᱟᱱᱟ ᱱᱚᱣᱟ ᱦᱳᱲᱳ ᱫᱟᱞ ᱢᱮᱥᱤᱱ ᱚᱱᱟ ᱫᱷᱟᱨᱮ ᱞᱮ ᱤᱫᱤ ᱞᱟᱹᱜᱤᱫ ᱟᱨᱠᱤ, ᱢᱟᱱᱮ ᱪᱟᱣᱞᱮ ᱞᱮ ᱚᱴᱟᱝ ᱞᱟᱹᱜᱤᱫ ᱱᱚᱣᱟ ᱢᱚᱴᱚᱨ ᱛᱮ᱾ ᱟᱨ ᱱᱚᱜᱼᱚ ᱱᱚᱰᱮᱧ ᱡᱚᱜ ᱥᱟᱯᱷᱟᱭᱮᱫᱟ᱾ ᱱᱚᱰᱮ ᱛᱤᱱ ᱵᱟᱨ ᱪᱮᱞᱮ ᱡᱚᱜ ᱠᱮᱫᱟ ᱡᱷᱚᱛᱚ ᱦᱚᱲ, ᱱᱚᱣᱟ ᱢᱮᱥᱤᱱ ᱟᱹᱜᱩ ᱞᱟᱦᱟ ᱢᱤᱫ ᱫᱷᱟᱣ ᱡᱚᱜ, ᱢᱮᱥᱤᱱ ᱫᱚᱦᱚ ᱠᱟᱛᱮ ᱢᱤᱫ ᱫᱷᱟᱣ ᱡᱚᱜ, ᱟᱨ ᱢᱟᱱᱮ ᱟᱨ ᱢᱤᱫ ᱫᱷᱟᱣ ᱢᱮᱥᱤᱱ ᱪᱟᱹᱞᱩ ᱠᱮᱫᱟᱞᱮ ᱯᱟᱝᱠᱷᱟ, ᱚᱱᱟ ᱥᱚᱢᱚᱭ ᱟᱨᱦᱚᱸ ᱡᱚᱜ, ᱵᱟᱨ ᱯᱮ ᱫᱷᱟᱣ ᱡᱚᱜ ᱨᱮᱜᱮ ᱞᱮ ᱛᱟᱦᱮᱸᱭᱮᱱᱟ᱾ ᱟᱨ ᱚᱸᱰᱮ ᱵᱚᱥᱛᱟ ᱛᱮ ᱯᱚᱴᱚᱢ ᱧᱮᱞᱚᱜ ᱠᱟᱱᱟ ᱥᱮ, ᱚᱱᱟ ᱫᱚ ᱦᱳᱲᱳ ᱠᱟᱱ ᱛᱟᱞᱮᱭᱟ᱾ ᱢᱟᱱᱮ ᱮᱛᱚ ᱠᱚ ᱡᱚᱢ ᱟᱠᱟᱫᱟ ᱜᱩᱰᱩ, ᱮᱛᱚ ᱠᱚ ᱡᱚᱢ ᱟᱠᱟᱫᱟ, ᱫᱚᱢᱮ ᱱᱚᱝᱨᱟ ᱪᱟᱵᱟᱣ ᱟᱠᱟᱱ ᱛᱟᱞᱮᱭᱟ᱾ ᱚᱱᱟ ᱠᱚᱪᱟ ᱥᱮ ᱫᱤᱱ ᱦᱤᱞᱳᱜ ᱢᱟᱱᱮ ᱢᱤᱫ ᱫᱷᱟᱢᱟ ᱠᱟᱛᱮ ᱦᱳᱲᱳ ᱛᱩᱫᱩᱜᱼᱟ, ᱮᱛᱚ ᱠᱚ ᱡᱚᱢᱟ, ᱮᱛᱚ ᱜᱩᱰᱩ, ᱮᱛᱚ ᱵᱤᱨᱚᱠᱛᱚ ᱠᱚᱨᱮᱧ ᱵᱩᱡᱟ ᱥᱮᱛᱟᱜ ᱵᱮᱲᱟ ᱡᱚᱜ᱾ ᱟᱨ ᱱᱚᱜᱼᱚᱭ ᱚᱸᱰᱮ ᱜᱮ ᱤᱭᱟᱹᱭ ᱦᱩᱭᱩᱜ ᱞᱟᱹᱜᱤᱫ ᱟᱨᱠᱤ, ᱪᱟᱣᱞᱮ ᱜᱩᱢ ᱦᱩᱭᱩᱜ ᱞᱟᱹᱜᱤᱫ ᱪᱟᱣᱞᱮ ᱞᱮ ᱤᱭᱟᱹ ᱟᱹᱜᱩ ᱠᱟᱫᱟ, ᱞᱟᱹᱦᱩᱫ ᱟᱹᱜᱩ ᱠᱟᱫᱟᱞᱮ ᱦᱳᱲᱳ, ᱡᱟᱦᱟᱸ ᱦᱳᱲᱳ ᱯᱨᱟᱭ ᱜᱤᱧ ᱩᱫᱩᱜ ᱟᱯᱮ ᱠᱟᱱ ᱛᱟᱦᱮᱸᱫ ᱛᱟᱥᱮ ᱵᱟᱲᱟ, ᱚᱱᱟ ᱦᱳᱲᱳ ᱜᱮᱞᱮ ᱞᱟᱹᱦᱩᱫ ᱟᱹᱜᱩ ᱠᱟᱫᱟ᱾ ᱟᱨ ᱱᱚᱜᱼᱚᱭ ᱵᱟᱵᱟ ᱟᱡ ᱵᱟᱵᱟ ᱛᱟᱹᱞᱤᱧ ᱞᱤᱧ ᱤᱫᱤᱭᱮᱫᱟ᱾ ᱟᱨ ᱢᱮᱥᱤᱱ ᱯᱮ ᱵᱟᱲᱟᱭ ᱜᱮᱭᱟ ᱛᱚ ᱪᱮᱫ ᱞᱮᱠᱟ ᱦᱟᱢᱟᱞᱟ᱾ ᱛᱚ ᱢᱟᱱᱮ ᱢᱚᱴᱚᱨ ᱫᱷᱟᱨᱮ ᱫᱚ ᱤᱧ ᱫᱚ ᱵᱟᱹᱧ ᱥᱟᱵ ᱟᱠᱟᱫᱟ, ᱵᱟᱵᱟ ᱟᱡ ᱵᱟᱵᱟ ᱜᱮᱭ ᱥᱟᱵ ᱟᱠᱟᱫᱟ, ᱤᱧ ᱫᱚ ᱱᱚᱣᱟ ᱫᱷᱟᱨᱮᱧ ᱥᱟᱵ ᱟᱠᱟᱫᱟ᱾ ᱟᱨ ᱚᱠᱟ ᱫᱷᱟᱨᱮ ᱨᱤᱧ ᱫᱚᱦᱚᱭᱟ ᱵᱟᱹᱞᱤᱧ ᱵᱩᱡᱽ ᱮᱫᱟ, ᱚᱱᱟ ᱜᱮᱞᱤᱧ ᱦᱟᱱᱛᱮ ᱱᱟᱛᱮᱭᱮᱫᱟ᱾ ᱟᱨ ᱴᱷᱤᱠ ᱴᱷᱟᱠ ᱵᱟᱝ ᱛᱟᱦᱮᱱ ᱠᱟᱱ ᱛᱟᱹᱞᱤᱧᱟ, ᱚᱱᱟ ᱜᱮᱞᱤᱧ ᱤᱭᱟᱹᱭᱮᱫᱟ᱾ ᱞᱟᱛᱟᱨ ᱨᱮ ᱠᱷᱚᱲ ᱞᱤᱧ ᱫᱚᱦᱚ ᱠᱟᱣᱫᱟ, ᱠᱷᱚᱲ ᱟᱹᱜᱩ ᱠᱟᱫᱟ, ᱠᱷᱚᱲ ᱨᱮ ᱢᱟᱱᱮ ᱚᱱᱟ ᱠᱷᱟᱱ ᱫᱚ ᱵᱷᱟᱜᱮ ᱴᱷᱤᱠ ᱥᱟᱯᱳᱨᱴ ᱮ ᱧᱟᱢᱟ, ᱮᱠᱮᱱ ᱚᱛ ᱨᱮᱫᱚ ᱵᱷᱟᱜᱮ ᱴᱷᱤᱠ ᱵᱟᱝ ᱜᱟᱱᱚᱜ ᱠᱟᱱᱟ᱾ ᱟᱨ ᱱᱚᱜᱼᱚᱭ ᱚᱱᱟ ᱯᱟᱝᱠᱷᱟ ᱛᱮᱫ ᱟᱹᱜᱩ ᱠᱟᱫᱟ, ᱚᱱᱟ ᱯᱟᱝᱠᱷᱟ ᱛᱮᱫ ᱵᱟᱹᱭᱥᱟᱹᱣ ᱮᱫᱟ᱾ ᱢᱟᱱᱮ ᱱᱚᱣᱟ ᱯᱟᱝᱠᱷᱟ ᱛᱮᱜᱮ ᱞᱮ ᱚᱴᱟᱝ ᱞᱟᱹᱜᱤᱫ, ᱠᱤᱱᱛᱩ ᱮᱢᱚᱱ ᱚᱵᱚᱥᱛᱟ ᱦᱩᱭᱮᱱ ᱛᱟᱞᱮᱭᱟ, ᱯᱟᱝᱠᱷᱟ ᱛᱮᱫᱚ ᱵᱟᱝ ᱚᱴᱟᱝ ᱞᱮᱱᱟ᱾ ᱥᱮᱥᱢᱮᱥ ᱮᱠᱫᱚᱢ ᱢᱟᱱᱮ ᱦᱟᱴᱟᱜ ᱛᱮᱜᱮ ᱜᱩᱢ ᱦᱩᱭᱮᱱ ᱛᱟᱞᱮᱭᱟ᱾ ᱠᱟᱨᱚᱱ ᱫᱚ ᱦᱩᱭᱩᱜ ᱠᱟᱱᱟ, ᱱᱚᱣᱟ ᱯᱟᱝᱠᱷᱟ ᱮᱛᱚ ᱥᱯᱤᱰ, ᱮᱛᱚ ᱥᱯᱤᱰ, ᱪᱟᱣᱞᱮ ᱠᱚ ᱚᱴᱟᱝ ᱪᱟᱵᱟᱜ ᱠᱟᱱᱟ, ᱩᱱᱟᱹᱜ ᱡᱳᱨ ᱥᱯᱤᱰ᱾ ᱳᱭ ᱡᱚᱱᱱᱚ ᱟᱫᱚ ᱵᱟᱞᱮ ᱤᱭᱟᱹ ᱞᱮᱫᱟ, ᱢᱟᱱᱮ ᱯᱟᱝᱠᱷᱟ ᱛᱮᱫᱚ ᱵᱟᱞᱮ ᱚᱴᱟᱝ ᱞᱮᱫᱟ᱾ ᱵᱟᱵᱟ ᱟᱡ ᱵᱩᱰᱤ ᱚᱴᱟᱝ ᱮᱫ ᱛᱟᱦᱮᱸᱫ, ᱮᱠᱫᱚᱢ ᱪᱟᱣᱞᱮ ᱢᱟᱣᱞᱮ ᱡᱷᱚᱛᱚ ᱚᱴᱟᱝ ᱪᱟᱵᱟᱜ ᱠᱟᱱᱟ᱾ ᱟᱨ ᱪᱟᱣᱞᱮ ᱫᱚᱯᱮ ᱵᱩᱡᱮᱫ ᱜᱮ ᱠᱟᱹᱴᱤᱡ ᱠᱟᱹᱴᱤᱡ ᱫᱟᱱᱟ ᱠᱟᱱᱟ᱾ ᱟᱨ ᱯᱟᱝᱠᱷᱟ ᱱᱚᱣᱟ ᱫᱚ ᱵᱟᱲᱟᱭ ᱜᱮᱭᱟᱯᱮ ᱦᱳᱲᱳ ᱨᱮᱱᱟᱜ, ᱦᱳᱲᱳ ᱚᱴᱟᱝ ᱯᱟᱝᱠᱷᱟ ᱠᱟᱱᱟ᱾ ᱟᱨ ᱛᱟᱦᱚᱞᱮ ᱛᱤᱱᱟᱹᱜ ᱥᱯᱤᱰ ᱦᱩᱭ ᱫᱟᱲᱮᱭᱟᱜᱼᱟ ᱵᱩᱡᱽ ᱯᱮ᱾ ᱤᱱᱟᱹ ᱦᱚᱛᱮᱡ ᱛᱮ ᱟᱫᱚ ᱵᱟᱞᱮ ᱚᱴᱟᱝ ᱞᱮᱫᱟ ᱮᱠᱟᱞ ᱛᱮ, ᱢᱟᱱᱮ ᱪᱟᱣᱞᱮᱧ ᱞᱟᱹᱭᱫᱟ, ᱦᱟᱴᱟᱜ ᱛᱮᱜᱮ ᱞᱮ ᱜᱩᱢ ᱠᱮᱫᱟ ᱪᱟᱣᱞᱮ᱾ ᱟᱨ ᱱᱤᱛᱚᱜ ᱫᱚ ᱥᱮ ᱫᱚᱢᱮ ᱥᱤᱛᱩᱝ ᱠᱟᱱᱟ, ᱮᱠᱫᱚᱢ ᱢᱮᱛᱟ ᱯᱮ ᱠᱟᱹᱱᱟᱹᱧ ᱥᱮ 2ᱴᱟ 3ᱴᱟ ᱵᱟᱡᱟᱜ ᱠᱟᱱᱟ, ᱵᱷᱚᱨ ᱥᱤᱛᱩᱝ᱾ ᱟᱨ ᱫᱚᱢᱮ ᱥᱤᱛᱩᱝ ᱮ ᱵᱟᱹᱲᱛᱤ ᱠᱟᱫᱟ᱾ ᱟᱨ ᱱᱤᱛᱚᱜ ᱫᱚ ᱚᱲᱟᱜ ᱨᱮ ᱪᱮᱫ ᱦᱚᱸ ᱵᱟᱞᱮ ᱪᱤᱠᱟᱹᱭᱮᱫ ᱛᱮ, ᱤᱱᱟᱹ ᱦᱚᱛᱮᱡ ᱛᱮᱞᱮ ᱞᱟᱹᱭ ᱠᱮᱫᱟ ᱱᱚᱣᱟ ᱪᱟᱣᱞᱮ ᱜᱮᱵᱚ ᱚᱴᱟᱝ ᱠᱟᱜ ᱜᱮ᱾ ᱟᱨ ᱦᱚᱸᱜᱼᱚ ᱱᱚᱰᱮ ᱠᱟᱹᱴᱤᱡ ᱢᱮᱥᱤᱱ, ᱢᱟᱱᱮ ᱚᱱᱟ ᱛᱟᱨ ᱛᱮᱫ ᱤᱭᱟᱹ ᱞᱮᱱᱟ, ᱪᱤᱴ ᱪᱷᱟᱲᱟᱣ ᱞᱮᱱᱟ᱾ ᱚᱱᱟ ᱟᱨᱠᱤ ᱤᱭᱟᱹ ᱵᱟᱵᱟ, ᱟᱡ ᱵᱟᱵᱟ ᱚᱱᱟ ᱥᱮᱞᱳᱴᱮᱯ ᱛᱮ ᱪᱤᱴ ᱫᱟᱭ᱾ ᱱᱚᱝᱠᱟ ᱠᱟᱛᱮ ᱜᱮ ᱛᱟᱨ ᱠᱚᱫᱚ ᱯᱮ ᱵᱟᱲᱟᱭ ᱜᱮ, ᱪᱤᱴ ᱠᱟᱛᱮ ᱠᱚ ᱫᱚᱦᱚ ᱠᱟᱜᱼᱟ᱾ ᱡᱟᱦᱟᱸ ᱴᱷᱮᱱ ᱠᱟᱹᱴᱤᱡ ᱤᱭᱟᱹ ᱞᱮᱱᱠᱷᱟᱱ ᱜᱮ, ᱱᱚᱜᱼᱚ ᱱᱚᱝᱠᱟ ᱠᱟᱛᱮ ᱫᱚᱦᱚ ᱞᱮᱠᱷᱟᱱ ᱵᱷᱟᱜᱮᱜᱼᱟ, ᱠᱟᱨᱚᱱ ᱠᱟᱹᱴᱤᱡ ᱛᱤᱨᱮ ᱡᱟᱜ ᱞᱮᱱᱠᱷᱟᱱ ᱥᱚᱴ ᱟᱹᱱᱤᱡᱼᱟ, ᱱᱚᱝᱠᱟ ᱞᱮᱠᱷᱟᱱ ᱵᱟᱝ ᱥᱚᱴᱚᱜᱼᱟ ᱟᱹᱱᱤᱡ᱾ ᱤᱱᱟᱹ ᱦᱚᱛᱮᱡ ᱛᱮ ᱚᱱᱟ ᱥᱮᱞᱳᱴᱮᱯ ᱛᱮ ᱪᱤᱴ ᱠᱮᱫᱟᱭ ᱟᱨ ᱱᱚᱜᱼᱚ ᱱᱚᱰᱮ ᱛᱟᱨ ᱠᱚᱭ ᱜᱩᱪᱷᱟᱹ ᱜᱩᱪᱷᱤᱭᱮᱫ ᱛᱟᱦᱮᱸᱫ, ᱢᱟᱱᱮ ᱵᱟᱜᱟᱣᱮᱫ ᱛᱟᱦᱮᱸᱫ᱾ ᱟᱨ ᱱᱚᱜᱼᱚᱭ ᱵᱟᱵᱟ ᱛᱟᱹᱠᱤᱱ ᱧᱮᱞ ᱠᱤᱱ ᱯᱮ ᱪᱮᱫ ᱞᱮᱠᱟ ᱠᱤᱱ ᱠᱷᱮᱞ ᱠᱟᱱᱟ᱾ ᱵᱟᱵᱟ ᱫᱚ ᱥᱮ ᱪᱮᱫ ᱤᱧ ᱞᱟᱹᱭᱟ, ᱥᱩᱫᱷᱩ ᱫᱮᱡ ᱠᱚᱫᱚ ᱫᱚᱢᱮ ᱠᱩᱥᱤᱭᱟᱜᱼᱟ, ᱡᱟᱱᱞᱟ ᱨᱮ ᱫᱮᱡ, ᱪᱟᱣᱞᱮ ᱵᱚᱥᱛᱟ ᱨᱮ, ᱥᱤᱲᱤ ᱨᱮ, ᱢᱟᱱᱮ ᱛᱤᱱᱟᱹᱜ ᱫᱮᱡ ᱨᱮᱱᱟᱜ ᱡᱤᱱᱤᱥ ᱢᱮᱱᱟᱜᱼᱟ ᱡᱷᱚᱛᱚ ᱨᱮ ᱫᱮᱡ ᱠᱟᱛᱮ ᱧᱮᱞᱟ ᱪᱮᱫ ᱞᱮᱠᱟ ᱵᱩᱡᱷᱟᱹᱜᱼᱟ ᱡᱟᱹᱱᱤᱡ᱾ ᱟᱨ ᱫᱮᱡ ᱠᱚ ᱫᱚᱢᱮ ᱠᱩᱥᱤᱭᱟᱜᱼᱟ, ᱫᱚᱢᱮ ᱠᱷᱮᱞ ᱠᱟᱱᱟᱭ, ᱫᱚᱢᱮ ᱫᱮᱡᱚᱜ ᱠᱟᱱᱟᱭ ᱟᱨᱮ ᱜᱳᱞ ᱫᱟ᱾ ᱟᱨᱤᱧ ᱢᱮᱛᱟᱭ ᱠᱟᱱᱟ, "ᱟᱨ ᱢᱤᱫ ᱜᱷᱟᱹᱲᱤᱡ ᱜᱮᱢ ᱫᱮᱡᱚᱜᱼᱟ, ᱟᱫᱚ ᱫᱮᱡ ᱵᱟᱢ ᱧᱟᱢᱟ, ᱱᱤᱛᱚᱜ ᱜᱮ ᱡᱷᱚᱛᱚ ᱦᱚᱭ ᱚᱴᱟᱝ ᱪᱟᱵᱟᱭ ᱫᱟᱞᱮ᱾" ᱟᱨ ᱧᱮᱞ ᱯᱮ, ᱢᱤᱫ ᱟᱛᱚᱢ ᱛᱮ ᱫᱮᱡᱚᱜ ᱠᱟᱱᱟᱭ, ᱛᱤᱱ ᱵᱟᱨᱮ ᱫᱮᱡ ᱮᱱᱟᱭ ᱡᱮ ᱯᱮ ᱯᱩᱱ ᱫᱷᱟᱣ ᱦᱩᱭᱮᱱ ᱛᱟᱭᱟ, ᱟᱨᱦᱚᱸᱭ ᱫᱮᱡᱚᱜᱼᱟ, ᱥᱟᱨᱟ ᱫᱤᱱᱮ ᱫᱮᱡᱚᱜᱼᱟ᱾ ᱢᱟᱱᱮ ᱢᱤᱫ ᱫᱷᱟᱣ ᱡᱩᱫᱤ ᱵᱩᱡᱟᱭ ᱱᱚᱰᱮ ᱜᱟᱱ ᱟᱠᱟᱱ ᱛᱤᱧᱟᱹ ᱫᱮᱡ, ᱛᱟᱦᱚᱞᱮ ᱚᱸᱰᱮ ᱫᱚ ᱥᱟᱨᱟ ᱫᱤᱱᱮ ᱪᱟᱞᱟᱜᱼᱟ᱾ ᱟᱨ ᱡᱟᱦᱟᱱᱟᱜ ᱡᱤᱱᱤᱥᱮᱢ ᱵᱟᱨᱚᱱᱮᱭᱟ ᱥᱮ, ᱚᱱᱟ ᱡᱤᱱᱤᱥ ᱜᱮ ᱵᱮᱥᱤ ᱠᱚᱨᱟᱣᱟᱭ᱾ ᱟᱨ ᱧᱮᱞᱮ ᱯᱮ ᱛᱤᱱᱟᱹᱜ ᱛᱟᱲᱟᱛᱟᱲᱤ ᱱᱚᱰᱮ ᱫᱟᱹᱲ ᱟᱹᱜᱩ ᱠᱮᱫᱟᱭ, ᱮᱠᱫᱚᱢ ᱛᱤᱱᱟᱹᱜ ᱥᱯᱤᱰ ᱛᱮ᱾ ᱢᱮᱛᱟ ᱯᱮ ᱠᱟᱹᱱᱟᱹᱧ ᱥᱮ ᱛᱤᱱᱟᱹᱜ ᱵᱟᱨ ᱡᱚᱜ ᱦᱩᱭᱮᱱ ᱛᱟᱞᱮᱭᱟ, ᱟᱹᱰᱤ ᱵᱟᱨ᱾ ᱟᱨ ᱚᱱᱮ ᱯᱟᱝᱠᱷᱟ ᱪᱟᱹᱞᱩ ᱠᱟᱛᱮ ᱯᱟᱝᱠᱷᱟ ᱵᱷᱤᱛᱨᱤ ᱨᱮ ᱟᱨᱠᱤ ᱚᱱᱟ ᱢᱚᱴᱚᱨ ᱨᱮ ᱦᱳᱲᱳ ᱛᱟᱦᱮᱸ ᱠᱟᱱᱟ ᱵᱟᱨᱭᱟ ᱯᱮᱭᱟ, ᱵᱟᱨᱭᱟ ᱯᱮᱭᱟ ᱫᱚ ᱵᱟᱝ, ᱵᱷᱟᱜᱮ ᱜᱮ ᱛᱟᱦᱮᱸ ᱠᱟᱱᱟ, ᱠᱟᱨᱚᱱ ᱱᱚᱰᱮ ᱫᱚ ᱜᱩᱰᱩ ᱨᱮᱱᱟᱜ ᱦᱩᱞᱪᱩᱞ ᱵᱮᱥᱤ, ᱮᱠᱫᱚᱢ ᱦᱳᱲᱳ ᱠᱚ ᱦᱟᱱᱛᱮ ᱱᱟᱛᱮ ᱛᱟᱞᱮᱭᱟ᱾ ᱤᱱᱟᱹ ᱦᱚᱛᱮᱡ ᱛᱮ ᱟᱨᱦᱚᱸ ᱱᱚᱰᱮ ᱡᱚᱜᱟᱜ ᱠᱟᱱᱟᱭ ᱵᱟᱵᱟ ᱟᱡ ᱵᱩᱰᱤ᱾ ᱟᱨ ᱱᱚᱜᱼᱚᱭ ᱪᱟᱣᱞᱮ ᱛᱟᱞᱮ, ᱱᱤᱭᱟᱹ ᱫᱷᱟᱣ ᱪᱟᱣᱞᱮ ᱫᱚ ᱥᱮ ᱠᱟᱹᱴᱤᱡ ᱠᱟᱹᱴᱤᱡ ᱜᱮᱭᱟ, ᱟᱨ ᱞᱟᱦᱟ ᱵᱚᱪᱷᱚᱨ ᱨᱮᱱᱟᱜ ᱡᱟᱦᱟᱸ ᱪᱟᱣᱞᱮ, ᱚᱱᱟ ᱫᱚ ᱟᱹᱰᱤ ᱪᱮᱨᱦᱟ ᱛᱟᱦᱮᱸ ᱠᱟᱱᱟ, ᱡᱮᱞᱮᱧ ᱡᱮᱞᱮᱧ᱾ ᱱᱚᱣᱟ ᱫᱚ ᱠᱟᱹᱴᱤᱡ ᱠᱟᱹᱴᱤᱡ ᱵᱷᱩᱴᱠᱟᱹ ᱵᱷᱩᱴᱠᱟᱹ ᱪᱟᱣᱞᱮ᱾ ᱟᱨ ᱱᱚᱜᱼᱚᱭ ᱧᱮᱞ ᱯᱮ, ᱱᱚᱣᱟ ᱫᱚ ᱞᱟᱦᱟ ᱵᱟᱨ ᱨᱮᱱᱟᱜ ᱪᱟᱣᱞᱮ ᱛᱤᱱᱟᱹᱜ ᱪᱮᱨᱦᱟ ᱡᱮᱞᱮᱧ ᱡᱮᱞᱮᱧ ᱜᱮᱭᱟ, ᱟᱨ ᱫᱟᱠᱟ ᱦᱚᱸ ᱡᱮᱞᱮᱧ ᱡᱮᱞᱮᱧ ᱜᱮᱭᱟ᱾ ᱱᱤᱭᱟᱹ ᱵᱟᱨᱟᱜ ᱪᱟᱣᱞᱮ ᱫᱚ ᱠᱟᱹᱴᱤᱡ ᱠᱟᱹᱴᱤᱡ ᱜᱮᱭᱟ᱾ ᱟᱨ ᱱᱚᱜᱼᱚᱭ ᱱᱚᱣᱟ ᱰᱨᱟᱢ ᱨᱮᱜᱮ ᱞᱮ ᱫᱚᱦᱚᱭᱮᱫᱟ᱾ ᱟᱨ ᱵᱟᱵᱟ ᱟᱡ ᱵᱩᱰᱤ ᱢᱮᱛᱟᱫᱤᱧᱟ ᱜᱟᱸᱰᱚ ᱤᱫᱤ ᱦᱚᱴᱚ, ᱚᱱᱟ ᱦᱚᱛᱮᱡ ᱛᱮ ᱜᱟᱸᱰᱚ ᱤᱫᱤᱧ ᱦᱮᱡ ᱟᱠᱟᱱᱟ ᱱᱚᱰᱮ ᱟᱨᱚ᱾ ᱟᱨ ᱵᱟᱵᱟ ᱧᱮᱞᱮ ᱯᱮ ᱪᱮᱫ ᱞᱮᱠᱟᱭ ᱠᱷᱮᱞ ᱵᱟᱲᱟᱭᱮᱫᱟ᱾ ᱩᱱᱤᱭᱟᱜ ᱫᱚ ᱠᱟᱹᱢᱤ ᱪᱮᱫ ᱛᱟᱭ, ᱠᱷᱮᱞ ᱪᱷᱟᱲᱟ ᱱᱤᱛᱚᱜ ᱫᱚ᱾ ᱟᱨ ᱵᱟᱵᱟ ᱧᱮᱞᱮ ᱯᱮ ᱦᱟᱸᱜ ᱴᱟᱹᱴᱭᱟᱹ ᱠᱚ ᱪᱮᱫ ᱞᱮᱠᱟ ᱵᱟᱲᱟᱭᱮᱫᱟ᱾ ᱟᱨ ᱚᱱᱛᱮ ᱨᱮᱫᱚ ᱜᱩᱢᱮ ᱞᱟᱜᱟᱣᱱᱟ ᱥᱮᱥ ᱢᱮᱥ, ᱢᱟᱱᱮ ᱵᱟᱝ ᱜᱟᱱᱚᱜ ᱠᱟᱱᱟ ᱯᱟᱝᱠᱷᱟ ᱛᱮ᱾ ᱤᱱᱟᱹ ᱦᱚᱛᱮᱡ ᱛᱮ ᱞᱟᱹᱭᱫᱟ ᱜᱩᱢ ᱠᱟᱜ ᱜᱤᱧ, ᱥᱮ ᱡᱮᱦᱮᱛᱩ ᱵᱚ ᱛᱩᱫ ᱟᱠᱟᱫᱟ, ᱤᱱᱟᱹ ᱦᱚᱛᱮᱡ ᱛᱮ᱾ ᱢᱤᱫ ᱫᱷᱟᱣ ᱠᱟᱹᱢᱤ ᱦᱩᱭ ᱞᱮ, ᱢᱟᱱᱮ ᱠᱟᱹᱢᱤ ᱡᱩᱫᱤᱢ ᱠᱚᱨᱟᱣᱟ, ᱠᱟᱹᱢᱤ ᱠᱚᱨᱟᱣ ᱩᱛᱟᱹᱨ ᱢᱮ, ᱵᱟᱝᱠᱷᱟᱱ ᱫᱚ ᱛᱟᱦᱮᱱ ᱜᱮᱭᱟ᱾ ᱱᱚᱣᱟ ᱫᱚᱯᱮ ᱵᱟᱲᱟᱭ ᱜᱮ ᱡᱷᱚᱛᱚ ᱦᱚᱲ ᱜᱮ, ᱡᱷᱚᱛᱚ ᱦᱚᱲᱟᱜ ᱥᱚᱝᱥᱟᱨ ᱨᱮ ᱱᱚᱝᱠᱟ ᱜᱮ ᱦᱩᱭᱩᱜᱼᱟ᱾ ᱡᱩᱫᱤ ᱵᱟᱢ ᱠᱟᱹᱢᱤᱭᱟ ᱢᱤᱫ ᱫᱷᱟᱣ, ᱚᱱᱟ ᱫᱚ ᱛᱟᱦᱮᱸᱭᱮᱱᱟ, ᱛᱤᱥ ᱪᱚ ᱟᱫᱚ ᱠᱟᱹᱢᱤᱜᱼᱟ᱾ ᱳᱭ ᱡᱚᱱᱱᱚ ᱟᱞᱮ ᱦᱚᱸᱞᱮ ᱞᱟᱹᱭᱫᱟ, ᱜᱩᱢ ᱠᱟᱜ ᱢᱮ ᱮᱠᱟᱞᱛᱮ, ᱵᱟᱠᱷᱟᱱ ᱛᱟᱦᱮᱸᱭᱮᱱᱟ, ᱟᱨᱦᱚᱸ ᱥᱚᱢᱚᱭ ᱵᱟᱝ ᱧᱟᱢᱚᱜᱼᱟ᱾ ᱮᱢᱱᱤ ᱛᱮᱜᱮ ᱦᱟᱱᱟ ᱱᱚᱣᱟ ᱠᱟᱹᱢᱤ ᱨᱮᱱᱟᱜ ᱤᱭᱟᱹ᱾ ᱟᱨ ᱵᱟᱵᱟ ᱧᱮᱞᱮ ᱯᱮ ᱥᱩᱫᱩ ᱚᱠᱟ ᱥᱮᱫ ᱮ ᱫᱟᱹᱲᱟ, ᱚᱠᱟ ᱥᱮᱫ ᱵᱟᱭ ᱫᱟᱹᱲᱟ, ᱚᱱᱟ ᱨᱮᱱᱟᱜ ᱪᱤᱱᱛᱟᱹ ᱛᱟᱭ᱾ ᱟᱨ ᱚᱠᱟ ᱠᱚᱪᱟᱨᱮ ᱠᱷᱮᱞ ᱠᱟᱱᱟᱭ, ᱚᱱᱟ ᱧᱮᱞ ᱯᱮ᱾ ᱵᱷᱟᱜᱮ ᱴᱷᱤᱠ ᱚᱸᱰᱮ ᱠᱷᱮᱞ ᱡᱟᱭᱜᱟᱭ ᱧᱟᱢ ᱠᱟᱫᱟ᱾ ᱟᱨ ᱚᱸᱰᱮ ᱥᱮ ᱢᱟᱱᱮ ᱵᱷᱟᱜᱮ ᱴᱷᱤᱠ ᱫᱩᱲᱩᱵ ᱮ ᱧᱟᱢ ᱮᱫᱟ᱾ ᱚᱸᱰᱮ ᱫᱩᱲᱩᱵ ᱠᱟᱱ ᱜᱮ ᱯᱨᱟᱭ ᱜᱮ᱾ ᱢᱟ ᱧᱮᱞᱮ ᱯᱮ ᱪᱮᱫ ᱞᱮᱠᱟᱭ ᱫᱩᱲᱩᱵ ᱠᱟᱱᱟ᱾ ᱢᱟᱱᱮ ᱟᱹᱰᱤ ᱪᱮᱦᱨᱟ ᱦᱩᱭ ᱟᱠᱟᱱ ᱛᱟᱭᱟ ᱟᱡ ᱢᱚᱛᱚ ᱡᱟᱭᱜᱟ ᱫᱚ᱾ ᱟᱨ ᱠᱚᱪᱟ ᱠᱚᱪᱟ ᱠᱚᱨᱮ ᱜᱮ ᱠᱩᱥᱤᱭᱟᱜᱼᱟᱭ ᱠᱷᱮᱞ᱾ ᱚᱠᱚᱭ ᱠᱚᱨᱮᱱ ᱜᱤᱫᱽᱨᱟᱹ ᱚᱱᱠᱟ ᱠᱚᱪᱟ ᱠᱚᱪᱟ ᱠᱚᱨᱮ ᱠᱷᱮᱞ ᱠᱚ ᱠᱩᱥᱤᱭᱟᱜᱼᱟ, ᱠᱚᱢᱮᱱᱴ ᱠᱟᱛᱮ ᱢᱤᱛᱟᱹᱧ ᱯᱮ ᱦᱳᱭ᱾ ᱟᱨ ᱟᱞᱮᱭᱤᱡ ᱫᱚ ᱫᱚᱢᱮ ᱠᱚᱪᱟ ᱠᱚᱪᱟ ᱠᱚᱨᱮ ᱠᱷᱮᱞ ᱮ ᱠᱩᱥᱤᱭᱟᱜᱼᱟ, ᱚᱠᱟ ᱠᱚᱨᱮ ᱪᱤᱨᱤᱫ ᱜᱮ ᱚᱱᱠᱟᱱ ᱡᱟᱭᱜᱟ ᱨᱮᱜᱮ ᱵᱚᱞᱚᱱᱟᱭ ᱵᱮᱥᱤᱨ ᱵᱷᱟᱜᱽ᱾ ᱢᱟᱱᱮ ᱡᱩᱫᱤ ᱚᱸᱰᱮ ᱵᱷᱟᱜᱮ ᱵᱩᱡᱟ, ᱟᱫᱚ ᱞᱟᱲᱟᱣ ᱦᱚᱸ ᱵᱟᱭ ᱞᱟᱲᱟᱜᱼᱟ᱾ ᱧᱮᱞᱮ ᱯᱮ ᱪᱮᱫ ᱞᱮᱠᱟᱭ ᱚᱸᱰᱮ ᱠᱷᱮᱞ ᱮ ᱞᱟᱜᱟᱣ ᱠᱟᱱᱟ᱾ ᱟᱨ ᱪᱮᱫ ᱤᱧ ᱢᱮᱛᱟ ᱯᱮᱭᱟ, ᱱᱚᱣᱟ ᱮᱞᱳᱵᱮᱨᱟ ᱫᱟᱨᱮ ᱥᱮ ᱠᱟᱹᱴᱤᱡ ᱦᱚᱸ ᱵᱟᱭ ᱡᱳᱨᱮᱫ ᱛᱤᱧᱟᱹ, ᱠᱟᱨᱚᱱ ᱚᱸᱰᱮᱱᱟᱜ ᱦᱟᱥᱟ ᱥᱚᱠᱛᱚ ᱜᱮᱭᱟ, ᱤᱱᱟᱹ ᱦᱚᱛᱮᱡ ᱛᱮ ᱢᱟᱱᱮ ᱠᱟᱹᱴᱤᱡ ᱦᱚᱸ ᱵᱟᱭ ᱡᱳᱨ ᱮᱫᱟ᱾ ᱱᱚᱜᱼᱚᱭ ᱱᱤᱛᱚᱜ ᱵᱟᱵᱟ ᱟᱨᱦᱚᱸ ᱱᱚᱰᱮ ᱫᱮᱡᱚᱜ ᱠᱟᱱᱟᱭ᱾ ᱟᱨ ᱵᱟᱨᱭᱟ ᱵᱚᱥᱛᱟ ᱢᱮᱱᱟᱜᱼᱟ, ᱟᱨ ᱵᱟᱨᱭᱟ ᱵᱚᱥᱛᱟ ᱫᱚ ᱤᱫᱤ ᱠᱟᱛᱮ ᱜᱩᱢ ᱟᱠᱟᱫᱟᱭ, ᱜᱩᱢ ᱫᱟᱭ ᱮᱠᱷᱚᱱᱳ᱾ ᱟᱨ ᱟᱹᱞᱤᱧ ᱫᱚ ᱱᱚᱰᱮ ᱞᱤᱧ ᱠᱷᱮᱞ ᱠᱟᱱᱟ ᱟᱨ ᱵᱟᱵᱟᱧ ᱠᱚᱭᱚᱜ ᱟᱠᱟᱫᱮᱭᱟ᱾ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾